ᱛᱮᱦᱮᱧ ᱧᱮᱞ ᱢᱮ, ᱚᱠᱟᱴᱟᱜ ᱮᱥᱴᱤ ᱨᱮᱭᱟᱜ ᱠᱟᱛᱷᱟ ᱨᱟᱠᱟᱵ ᱠᱟᱱᱟ, ᱱᱤᱛᱚᱜ ᱡᱳᱨᱫᱟᱨ ᱢᱩᱵᱷᱢᱮᱱᱴ ᱪᱟᱞᱟᱜ ᱠᱟᱱᱟ, ᱡᱳᱨᱫᱟᱨ ᱟᱱᱫᱳᱞᱚᱱ ᱪᱟᱞᱟᱜ ᱠᱟᱱᱟ, ᱢᱮᱱᱠᱷᱟᱱ ᱱᱤᱭᱟᱹ ᱚᱠᱛᱮ ᱨᱮ ᱟᱥᱟᱢ ᱠᱮᱵᱤᱱᱮᱴ ᱨᱮ ᱚᱠᱟᱴᱟᱜ ᱯᱨᱚᱛᱤᱵᱮᱫᱚᱱ ᱫᱤᱞᱞᱤ ᱥᱚᱨᱠᱟᱨ ᱴᱷᱮᱱ ᱠᱚ ᱮᱢ ᱠᱮᱫᱟ, ᱚᱱᱟ ᱨᱮ ᱥᱯᱚᱥᱴᱚ ᱵᱚᱱ ᱵᱟᱰᱟᱭ ᱮᱫᱟ ᱵᱚᱞᱮ ᱱᱚᱰᱮ ᱠᱚ ᱱᱟᱦᱟᱜ ᱱᱤᱛᱚᱜ ᱱᱟᱣᱟ ᱛᱮ ᱡᱟᱦᱟᱸᱭ ᱠᱚ ᱮᱥᱴᱤᱜᱼᱟ, ᱩᱱᱠᱩ ᱫᱚ ᱠᱚᱭᱮᱠᱴᱟ ᱫᱚ ᱮᱥᱴᱤ P ᱨᱮᱠᱚ ᱵᱷᱚᱨᱟᱣ ᱠᱚᱣᱟ, ᱠᱚᱭᱮᱠᱴᱟ ᱫᱚ ᱢᱟᱱᱮ ᱰᱟᱭᱨᱮᱠᱴ ᱮᱥᱴᱤ V ᱨᱮ, ᱵᱤᱥᱮᱥ ᱠᱟᱭᱛᱮ ᱟᱵᱚ ᱥᱟᱱᱛᱟᱲ ᱟᱹᱫᱤᱵᱟᱹᱥᱤ ᱠᱚᱫᱚ ᱵᱚᱱ ᱯᱟᱲᱟᱜ ᱠᱟᱱᱟ᱾ ᱢᱮᱱᱠᱷᱟᱱ ᱛᱮᱦᱮᱧ ᱟᱵᱚ ᱵᱚᱱ ᱧᱮᱞᱟ, ᱱᱚᱣᱟ ᱮᱥᱴᱤ V ᱨᱮᱭᱟᱜ ᱡᱟᱦᱟᱱ ᱯᱨᱚᱵᱷᱤᱡᱚᱱ ᱜᱮ ᱵᱟᱹᱱᱩᱜᱼᱟ ᱵᱷᱟᱨᱚᱛ ᱥᱚᱝᱵᱤᱫᱷᱟᱱ ᱨᱮ᱾ ᱛᱮᱦᱮᱧ ᱡᱟᱦᱟᱸ ᱡᱟᱭᱜᱟ ᱨᱮ ᱟᱵᱚ ᱦᱚᱲ ᱦᱚᱯᱚᱱ ᱠᱚᱠᱚ ᱮᱥᱴᱤ ᱠᱟᱱᱟ, ᱟᱹᱫᱤᱵᱟᱹᱥᱤ ᱠᱚᱠᱚ ᱮᱥᱴᱤ ᱠᱟᱱᱟ, ᱮᱥᱴᱤ ᱞᱮᱠᱟ ᱛᱮᱜᱮ ᱢᱮᱱᱟᱜ ᱠᱚᱣᱟ᱾ ᱟᱨ ᱮᱥᱴᱤ ᱨᱮᱭᱟᱜ ᱠᱟᱛᱷᱟ ᱨᱮ ᱟᱵᱚ ᱵᱚᱱ ᱵᱟᱲᱟᱭ ᱜᱮᱭᱟ, ᱮᱱᱥᱤ ᱮᱥᱴᱤ ᱨᱮ ᱪᱟᱞᱟᱣ ᱠᱟᱛᱮ ᱛᱤᱨᱮ ᱤᱧ ᱦᱚᱸ ᱠᱷᱩᱫ ᱛᱮᱧ ᱜᱟᱞᱢᱟᱨᱟᱣ ᱵᱟᱲᱟᱣ ᱟᱠᱟᱱ, ᱥᱮ ᱢᱤᱱᱤᱥᱴᱨᱤ ᱦᱳᱢ ᱮᱯᱷᱮᱭᱟᱨᱥ ᱨᱮ ᱪᱟᱞᱟᱣ ᱠᱟᱛᱮ, ᱥᱮ ᱟᱨᱡᱤᱟᱭ ᱨᱮᱦᱚᱸ, ᱢᱮᱱᱠᱷᱟᱱ ᱮᱥᱴᱤ ᱨᱮᱭᱟᱜ ᱱᱚᱝᱠᱟᱱᱟᱜ ᱠᱮᱴᱟᱜᱚᱨᱤ ᱜᱮ ᱵᱟᱹᱱᱩᱜᱼᱟ᱾ ᱱᱚᱰᱮ ᱪᱮᱫ ᱞᱮᱠᱟ, ᱱᱚᱰᱮ 15% ᱨᱤᱡᱟᱨᱵᱷᱮᱥᱚᱱ ᱠᱟᱱᱟ ᱟᱥᱟᱢ ᱨᱮ ᱮᱥᱴᱤ ᱠᱚᱣᱟᱜ᱾ ᱱᱚᱰᱮ ᱫᱚ ᱟᱠᱚ ᱛᱮᱜᱮ ᱠᱚ ᱵᱷᱟᱜᱽ ᱠᱚᱣᱟ ᱠᱚ, 5% ᱫᱚ ᱦᱤᱞᱥ ᱴᱨᱟᱭᱤᱵᱽ ᱟᱨ 10% ᱫᱚ ᱯᱞᱮᱱ ᱴᱨᱟᱭᱤᱵᱽᱥ᱾ ᱛᱚ ᱱᱚᱣᱟ ᱫᱚ ᱥᱴᱮᱴ ᱜᱚᱵᱷᱚᱨᱱᱢᱮᱱᱴ ᱨᱮᱱᱟᱜ ᱢᱤᱫᱴᱮᱱ ᱯᱚᱞᱤᱥᱤ ᱠᱟᱱᱟ᱾ ᱢᱮᱱᱠᱷᱟᱱ ᱛᱮᱦᱮᱧ, ᱢᱮᱱᱠᱷᱟᱱ ᱮᱥᱴᱤ ᱫᱚ ᱮᱥᱴᱤ ᱠᱟᱱᱟ᱾ ᱢᱮᱱᱠᱷᱟᱱ ᱛᱮᱦᱮᱧ ᱮᱥᱴᱤ V ᱨᱮ ᱛᱟᱦᱮᱸ ᱠᱟᱛᱮ ᱟᱵᱚ ᱵᱚᱱ ᱵᱟᱲᱟᱭᱟ ᱚᱸᱰᱮᱱᱟᱜ ᱢᱮᱛᱟᱜ ᱢᱮ ᱨᱟᱡᱽᱱᱤᱛᱤᱠ ᱨᱮᱭᱟᱜ ᱢᱟᱱᱮ ᱢᱤᱫᱴᱮᱱ ᱥᱚᱝᱨᱚᱠᱷᱚᱱ ᱨᱮᱭᱟᱜ ᱵᱮᱵᱚᱥᱛᱷᱟ ᱵᱟᱹᱱᱩᱜᱼᱟ᱾ ᱚᱞᱚᱜ ᱯᱟᱲᱦᱟᱜ ᱨᱮᱭᱟᱜ ᱛᱮᱦᱮᱧ ᱟᱵᱚᱨᱮᱱ ᱜᱤᱫᱽᱨᱟᱹ ᱦᱟᱭᱟᱨ ᱥᱴᱟᱰᱤᱡᱽ ᱨᱮᱭᱟᱜ ᱢᱤᱫᱴᱮᱱ ᱚᱸᱰᱮ ᱨᱤᱡᱟᱨᱵᱷᱮᱥᱚᱱ ᱵᱟᱹᱱᱩᱜᱼᱟ᱾ ᱛᱮᱦᱮᱧ ᱱᱚᱠᱨᱤ ᱪᱟᱹᱠᱨᱤ ᱨᱮᱭᱟᱜ ᱨᱤᱡᱟᱨᱵᱷᱮᱥᱚᱱ ᱵᱟᱹᱱᱩᱜᱼᱟ᱾ ᱢᱟᱱᱮ ᱥᱮᱱᱴᱨᱟᱞ ᱜᱚᱵᱷᱚᱨᱱᱢᱮᱱᱴ ᱨᱮᱭᱟᱜ ᱚᱠᱟᱴᱟᱜ ᱪᱟᱹᱠᱨᱤ ᱠᱚ ᱢᱮᱱᱟᱜᱼᱟ, ᱚᱱᱟ ᱨᱮᱭᱟᱜ ᱨᱤᱡᱟᱨᱵᱷᱮᱥᱚᱱ ᱵᱟᱹᱱᱩᱜᱼᱟ᱾ ᱢᱮᱱᱠᱷᱟᱱ ᱟᱵᱚ ᱮᱥᱴᱤ ᱧᱟᱢ ᱠᱟᱛᱮ ᱫᱚ ᱪᱮᱫ ᱯᱷᱟᱭᱫᱟ ᱦᱩᱭᱩᱜᱼᱟ? ᱱᱚᱣᱟ ᱫᱚ ᱵᱩᱡᱷᱟᱹᱜ ᱠᱟᱱᱟ ᱡᱟᱥᱴ ᱢᱤᱫᱴᱮᱱ ᱞᱚᱞᱤᱯᱚᱯ ᱞᱮᱠᱟ ᱛᱮᱦᱮᱧ ᱟᱵᱚᱨᱮᱱ ᱦᱚᱲ ᱠᱚ ᱫᱚᱦᱚ ᱟᱠᱟᱫ ᱵᱚᱱᱟ᱾ ᱢᱮᱱᱠᱷᱟᱱ ᱵᱤᱥᱮᱥ ᱠᱟᱹᱢᱤ ᱫᱚ ᱱᱚᱣᱟ ᱨᱮᱭᱟᱜ ᱫᱚ ᱢᱮᱱᱟᱜᱼᱟ, ᱵᱷᱟᱨᱚᱛ ᱥᱚᱨᱠᱟᱨ ᱨᱮ ᱛᱮᱦᱮᱧ ᱱᱤᱛᱚᱜ ᱢᱤᱱᱤᱥᱴᱨᱤ ᱦᱳᱢ ᱮᱯᱷᱮᱭᱟᱨᱥ ᱨᱮ ᱪᱟᱞᱟᱣ ᱠᱟᱛᱮ, ᱮᱱᱥᱤ ᱮᱥᱴᱤ ᱨᱮ ᱰᱤᱯᱟᱨᱴᱢᱮᱱᱴ ᱨᱮ ᱪᱟᱞᱟᱣ ᱠᱟᱛᱮ, ᱚᱱᱟ ᱰᱤᱯᱟᱨᱴᱢᱮᱱᱴ ᱨᱮ ᱵᱩᱡᱷᱟᱹᱣ ᱠᱚ ᱡᱚᱲᱟ, ᱡᱮᱦᱮᱛᱩ ᱱᱚᱣᱟ ᱱᱟᱣᱟ ᱢᱚᱰᱮᱞ ᱨᱮ ᱮᱥᱴᱤ ᱫᱚ ᱛᱤᱥ ᱦᱚᱸ ᱚᱠᱟᱴᱟᱜ ᱵᱟᱝ ᱦᱩᱭ ᱠᱟᱱᱟ, ᱵᱚᱞᱮ ᱢᱟᱱᱮ ᱵᱷᱟᱨᱚᱛ ᱫᱤᱥᱚᱢ ᱨᱮᱜᱮ ᱵᱟᱹᱱᱩᱜᱼᱟ ᱱᱚᱝᱠᱟᱱᱟᱜ ᱯᱨᱚᱵᱷᱤᱡᱚᱱ᱾ ᱛᱚ ᱱᱚᱝᱠᱟᱱᱟᱜ ᱯᱨᱚᱵᱷᱤᱡᱚᱱ ᱨᱮ ᱟᱵᱚ ᱠᱚ ᱞᱟᱜᱟᱣ ᱵᱚᱱᱟ, ᱛᱚ ᱱᱚᱣᱟ ᱫᱚ ᱢᱤᱫᱴᱮᱱ ᱟᱸᱫᱷᱟ ᱮᱥᱴᱤ ᱞᱮᱠᱟ ᱜᱮ ᱵᱩᱡᱷᱟᱹᱜ ᱠᱟᱱᱟ ᱢᱮᱱᱛᱮ᱾ ᱛᱚ ᱱᱤᱛᱚᱜ ᱡᱮᱦᱮᱛᱩ ᱱᱚᱰᱮ ᱠᱷᱚᱱ ᱯᱨᱚᱛᱤᱵᱮᱫᱚᱱ ᱮᱢ ᱠᱟᱱᱟ, ᱥᱚᱨᱠᱟᱨ ᱟᱭᱟᱜ ᱥᱤᱥᱴᱮᱢ ᱞᱮᱠᱟᱛᱮ ᱵᱮᱱᱟᱣ ᱠᱟᱛᱮ ᱠᱩᱞ ᱠᱟᱜ, ᱢᱮᱱᱠᱷᱟᱱ ᱵᱷᱟᱨᱚᱛ ᱥᱚᱨᱠᱟᱨ ᱛᱩᱞᱩᱡ ᱩᱥᱟᱹᱨᱟ ᱜᱮ ᱟᱵᱚᱨᱮᱱ ᱛᱤᱱᱟᱹᱜ ᱫᱚᱞ ᱥᱚᱝᱜᱚᱴᱷᱚᱱ ᱨᱮ ᱢᱩᱨᱚᱵᱵᱤ ᱨᱮ ᱱᱤᱛᱚᱜ ᱫᱟᱭᱤᱛᱛᱚ ᱨᱮᱠᱚ ᱯᱟᱲᱟᱣ ᱟᱠᱟᱱ, ᱩᱱᱠᱩ ᱪᱟᱞᱟᱣ ᱠᱟᱛᱮ ᱵᱷᱟᱨᱚᱛ ᱥᱚᱨᱠᱟᱨ ᱨᱮᱱ ᱠᱟᱹᱢᱤᱭᱟᱹ ᱠᱚ ᱵᱩᱡᱷᱟᱹᱣ ᱦᱚᱪᱚ ᱠᱚ ᱡᱚᱲᱟ, ᱟᱨ ᱚᱱᱠᱟ ᱥᱮᱫ ᱞᱮᱠᱟᱛᱮ ᱡᱮᱢᱚᱱ ᱪᱮᱫ ᱞᱮᱠᱟ ᱟᱵᱚ ᱜᱚᱴᱟ ᱵᱷᱟᱨᱚᱛ ᱨᱮ ᱮᱥᱴᱤ ᱨᱮᱭᱟᱜ ᱥᱴᱮᱴᱟᱥ ᱢᱮᱱᱟᱜ ᱛᱟᱵᱚᱱᱟ, ᱢᱚᱨᱡᱟᱫᱟ ᱵᱚᱱ ᱧᱟᱢ ᱠᱟᱜᱼᱟ, ᱚᱱᱠᱟ ᱜᱮ ᱡᱮᱢᱚᱱ ᱟᱥᱟᱢ ᱨᱮᱦᱚᱸ ᱠᱚ ᱮᱢᱟ ᱵᱚᱱ, ᱱᱚᱣᱟ ᱫᱚ ᱩᱱᱠᱩ ᱵᱩᱡᱷᱟᱹᱣ ᱦᱚᱪᱚ ᱠᱚ ᱨᱮᱭᱟᱜ ᱫᱟᱭᱤᱛᱛᱚ ᱟᱵᱚᱨᱮᱱ ᱥᱟᱶᱛᱟ ᱠᱚᱨᱮᱱ ᱴᱷᱮᱱ, ᱞᱤᱰᱟᱨᱥ ᱠᱚ ᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱵᱤᱥᱮᱥ ᱠᱟᱛᱮ ᱱᱤᱛᱚᱜ ᱚᱠᱟᱴᱟᱜ ᱟᱛᱚᱝᱠᱚ ᱱᱚᱣᱟ ᱮᱥᱴᱤ ᱵᱟᱵᱚᱛ ᱨᱮ ᱢᱤᱫᱴᱮᱡ ᱰᱤᱢᱟᱱᱰ ᱛᱟᱞᱟᱨᱮ ᱥᱮ ᱟᱠᱚ ᱱᱩᱠᱩ ᱡᱟᱦᱟᱸ ᱛᱮ ᱞᱟᱦᱟ ᱠᱚ ᱮᱥᱴᱤ ᱢᱮᱱᱟᱜ ᱠᱚ, ᱵᱚᱰᱚ ᱠᱚ, ᱨᱟᱵᱷᱟ ᱠᱚ, ᱛᱮᱦᱮᱧ ᱩᱱᱠᱩ ᱢᱤᱫᱴᱮᱡ ᱠᱚ ᱯᱨᱚᱛᱤᱵᱟᱫ ᱫᱟ᱾ ᱟᱨ ᱚᱱᱟ ᱛᱟᱞᱟ ᱨᱮᱜᱮ ᱱᱤᱛᱚᱜ ᱢᱤᱫᱴᱮᱱ ᱧᱮᱞᱚᱜ ᱠᱟᱱᱟ, ᱚᱱᱠᱟ ᱥᱮᱫ ᱞᱮᱠᱟᱛᱮ ᱢᱤᱫ ᱵᱟᱨ ᱨᱤᱞ ᱠᱚᱦᱚᱸ ᱛᱮᱦᱮᱧ ᱟᱹᱫᱤᱵᱟᱹᱥᱤ ᱠᱚᱲᱟ ᱠᱚ ᱥᱮ ᱦᱚᱲ ᱠᱚᱲᱟ ᱠᱚᱦᱚᱸ, ᱵᱚᱰᱚ ᱠᱚᱦᱚᱸ ᱠᱚ ᱩᱫᱩᱜ ᱮᱫᱟ ᱦᱟᱱᱠᱟ ᱱᱟᱝᱠᱟ, ᱢᱟ ᱡᱩᱫᱤ ᱱᱤᱛᱚᱜ ᱯᱮ ᱧᱟᱢ ᱞᱮᱠᱷᱟᱡ ᱢᱮᱱᱠᱷᱟᱱ ᱱᱚᱣᱟ ᱨᱮ ᱢᱩᱥᱠᱤᱞ ᱦᱩᱭᱩᱜᱼᱟ, ᱥᱮ ᱩᱱᱠᱩ ᱦᱚᱸᱠᱚ ᱢᱮᱱᱫᱟ ᱟᱯᱮ ᱯᱮ ᱧᱟᱢ ᱞᱮᱠᱷᱟᱡ ᱢᱮᱱᱠᱷᱟᱱ ᱱᱚᱣᱟ ᱫᱚ ᱱᱚᱣᱟ ᱪᱮᱛᱟᱱ ᱨᱮ ᱮᱠᱥᱚᱱ ᱦᱩᱭᱩᱜᱼᱟ᱾ ᱢᱮᱱᱠᱷᱟᱱ ᱛᱮᱦᱮᱧ ᱚᱠᱟ ᱠᱚ ᱨᱤᱞ, ᱱᱚᱣᱟ ᱫᱚ ᱧᱮᱞ ᱛᱮᱜᱮ ᱯᱟᱵᱽᱞᱤᱠ ᱠᱚᱫᱚ ᱠᱚ ᱵᱚᱛᱚᱨᱚᱜ ᱠᱟᱱᱟ᱾ ᱢᱮᱱᱠᱷᱟᱱ ᱛᱮᱦᱮᱧ ᱯᱟᱵᱽᱞᱤᱠ ᱠᱚᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱵᱟᱝ ᱫᱚᱠᱚ ᱟᱹᱫᱤᱵᱟᱹᱥᱤ ᱥᱮ ᱟᱵᱚ ᱥᱟᱱᱛᱟᱲ ᱠᱚ ᱥᱮ ᱱᱩᱠᱩ ᱛᱮᱦᱮᱧ ᱵᱩᱡᱷᱟᱹᱣ ᱠᱟᱜ ᱢᱮ ᱵᱚᱲᱚ ᱵᱷᱟᱭ ᱠᱚ ᱛᱮᱦᱮᱧ ᱡᱚᱛᱚ ᱞᱮᱠᱟᱱᱟᱜ ᱡᱟᱭᱜᱟ ᱨᱮ ᱮᱠᱫᱚᱢ ᱢᱤᱫᱴᱮᱡ ᱟᱛᱳ ᱨᱮ ᱢᱤᱫ ᱛᱮᱠᱚ ᱛᱟᱦᱮᱱ ᱠᱟᱱᱟ, ᱨᱩᱣᱟᱹ ᱦᱟᱹᱥᱩ ᱨᱮ ᱢᱤᱫ ᱛᱮᱠᱚ ᱜᱚᱲᱚ ᱜᱚᱯᱚᱲᱚᱜ ᱠᱟᱱᱟ, ᱡᱚᱛᱚ ᱞᱮᱠᱟᱱᱟᱜ ᱚᱠᱛᱚ ᱨᱮ ᱟᱪᱟᱨ ᱵᱤᱪᱟᱹᱨ ᱠᱚᱨᱮ ᱦᱚᱸ ᱢᱤᱫ ᱛᱮᱜᱮ ᱠᱚ ᱛᱟᱦᱮᱱ ᱠᱟᱱᱟ, ᱥᱮ ᱵᱟᱡᱟᱨ ᱠᱟᱱ, ᱥᱠᱩᱞ ᱠᱟᱱ, ᱜᱤᱫᱽᱨᱟᱹ ᱠᱟᱱ, ᱡᱚᱛᱚ ᱢᱤᱫ ᱛᱮᱜᱮ ᱠᱚ ᱯᱟᱲᱦᱟᱜ ᱠᱟᱱ ᱛᱟᱵᱚᱱᱟ᱾ ᱛᱮᱦᱮᱧ ᱱᱤᱭᱟᱹ ᱠᱚ ᱚᱠᱛᱚ ᱨᱮ ᱡᱟᱦᱟᱸᱭ ᱢᱤᱫ ᱵᱟᱨ ᱚᱱᱠᱟᱱᱟᱜ ᱟᱛᱚᱝᱠᱚ ᱥᱨᱤᱥᱴᱤ ᱠᱟᱛᱮ ᱢᱤᱫᱴᱮᱱ ᱜᱚᱱᱰᱚᱜᱳᱞ ᱥᱨᱤᱥᱴᱤ ᱞᱮᱱᱠᱷᱟᱱ ᱡᱟᱹᱥᱛᱤ ᱠᱟᱭᱛᱮ ᱡᱟᱹᱥᱛᱤ ᱠᱷᱚᱛᱤ ᱚᱠᱟᱴᱟᱜ ᱫᱚ ᱱᱤᱛᱚᱜ ᱞᱟᱦᱟ ᱦᱩᱭ ᱞᱮᱱ, ᱚᱱᱟ ᱠᱷᱟᱹᱛᱤᱨ ᱛᱮᱵᱚᱱ ᱢᱮᱱ ᱠᱮᱫᱟ ᱱᱤᱛᱚᱜ ᱠᱚᱢ ᱥᱮ ᱠᱚᱢ ᱱᱤᱛᱚᱜ 50 ᱵᱚᱪᱷᱚᱨ ᱵᱚᱱ ᱛᱟᱭᱚᱢ ᱮᱱᱟ᱾ ᱛᱮᱦᱮᱧ ᱵᱚᱰᱚ ᱠᱚᱦᱚᱸ ᱠᱚ ᱛᱟᱭᱚᱢ ᱮᱱᱟ, ᱟᱵᱚ ᱦᱚᱸᱵᱚᱱ ᱛᱟᱭᱚᱢ ᱮᱱᱟ᱾ ᱛᱚ ᱛᱮᱦᱮᱧ ᱞᱟᱹᱲᱦᱟᱹᱭ ᱠᱟᱛᱮ ᱫᱚ ᱪᱮᱫ ᱞᱟᱵᱷ ᱢᱮᱱᱟᱜᱼᱟ? ᱛᱮᱦᱮᱧ ᱢᱤᱫ ᱵᱟᱨ ᱞᱤᱰᱟᱨ ᱠᱚ ᱢᱮᱱᱟᱜ ᱠᱚᱣᱟ, ᱩᱱᱠᱩ ᱟᱭᱢᱟ ᱩᱛᱟᱹᱨ ᱠᱚ ᱠᱚᱢᱮᱱᱴᱟ, ᱢᱮᱱᱠᱷᱟᱱ ᱛᱮᱦᱮᱧ ᱞᱤᱰᱟᱨ ᱠᱚᱦᱚᱸ ᱛᱮᱦᱮᱧ ᱵᱟᱝ ᱫᱚ ᱟᱹᱫᱤᱵᱟᱹᱥᱤ ᱞᱤᱰᱟᱨ ᱥᱮ ᱵᱚᱰᱚ ᱞᱤᱰᱟᱨ ᱠᱚᱫᱚ ᱞᱟᱹᱲᱦᱟᱹᱭᱚᱜ ᱦᱚᱸ ᱛᱤᱥ ᱦᱚᱸ ᱵᱟᱠᱚ ᱠᱷᱚᱡᱚᱜ ᱠᱟᱱᱟ᱾ ᱢᱮᱱᱠᱷᱟᱱ ᱛᱮᱦᱮᱧ ᱱᱚᱣᱟ ᱨᱤᱞ ᱠᱚᱨᱮ ᱡᱟᱦᱟᱸ ᱧᱮᱞᱚᱜ ᱠᱟᱱᱟ, ᱚᱠᱚᱭ ᱠᱚ ᱮᱠᱫᱚᱢ ᱜᱟᱸᱡᱟ ᱧᱩ ᱠᱟᱛᱮ, ᱦᱟᱺᱰᱤ ᱧᱩ ᱠᱟᱛᱮ ᱢᱤᱫ ᱵᱟᱨ ᱜᱤᱫᱽᱨᱟᱹ, ᱢᱟᱱᱮ ᱦᱟᱨᱟ ᱜᱚᱫᱚᱜ ᱡᱩᱣᱟᱹᱱ ᱠᱚᱲᱟ ᱠᱟᱱᱟ ᱠᱚ, ᱩᱱᱠᱩ ᱫᱚ ᱮᱠᱫᱚᱢ ᱞᱚᱞᱚ ᱢᱟᱭᱟᱢ ᱠᱟᱱ ᱛᱟᱠᱚᱣᱟ, ᱦᱟᱱᱠᱟ ᱱᱟᱝᱠᱟ ᱩᱱᱠᱩ ᱠᱚ ᱨᱚᱲ ᱵᱟᱲᱟᱭᱮᱫᱟ᱾ ᱢᱮᱱᱠᱷᱟᱱ ᱨᱤᱞ ᱨᱮᱭᱟᱜ ᱵᱷᱤᱭᱩ ᱧᱮᱞ ᱠᱟᱛᱮ ᱡᱮᱢᱚᱱ ᱡᱟᱦᱟᱸ ᱨᱮ ᱨᱤᱭᱮᱠᱥᱚᱱ ᱡᱮᱢᱚᱱ ᱟᱞᱚ ᱠᱚ ᱮᱦᱚᱵ, ᱵᱚᱰᱚ ᱵᱷᱟᱭ ᱠᱚᱦᱚᱸ ᱥᱮ ᱟᱵᱚ ᱦᱚᱲ ᱠᱚᱦᱚᱸ, ᱡᱮᱦᱮᱛᱩ ᱢᱤᱫ ᱵᱟᱨ ᱛᱤᱱᱟᱹᱜ ᱨᱤᱞ ᱩᱰᱩᱠ ᱠᱟᱱᱟ, ᱢᱤᱫ ᱵᱟᱨ ᱛᱤᱱᱟᱹᱜ ᱯᱨᱚᱪᱟᱨ ᱦᱩᱭ ᱠᱟᱱᱟ, ᱡᱚᱛᱚ ᱜᱮ ᱵᱷᱩᱣᱟᱹ ᱠᱟᱱᱟ᱾ ᱟᱭᱢᱟ ᱡᱟᱭᱜᱟ ᱨᱮ ᱢᱤᱫ ᱫᱚᱢ ᱥᱩᱨ ᱫᱤᱱ ᱠᱚ ᱞᱟᱹᱭ ᱠᱮᱫᱟ, ᱮᱠᱫᱚᱢ ᱱᱚᱣᱟ ᱡᱟᱢᱩᱜᱩᱲᱤ ᱨᱮᱜᱮ ᱵᱚᱞᱮ ᱢᱤᱫᱴᱮᱡ ᱦᱚᱲ ᱠᱚ ᱜᱚᱡ ᱠᱮᱫᱮᱭᱟ᱾ ᱟᱞᱮ ᱞᱮ ᱵᱟᱲᱟᱭᱟ ᱡᱟᱢᱩᱜᱩᱲᱤ ᱨᱮᱱ ᱦᱚᱲ ᱠᱚ ᱜᱚᱡ ᱠᱚ ᱠᱷᱟᱱ ᱱᱚᱰᱮᱱ ᱠᱚ ᱦᱚᱲ ᱫᱚ ᱪᱤᱠᱟᱹᱛᱮ ᱵᱟᱠᱚ ᱵᱟᱲᱟᱭᱟ? ᱛᱚ ᱤᱱᱟᱹ ᱛᱟᱭᱚᱢ ᱠᱚ ᱵᱟᱲᱟᱭ ᱠᱮᱫᱟ ᱮᱠᱫᱚᱢ ᱦᱟᱱᱟ ᱡᱟᱱᱟᱞᱤ ᱥᱮᱫ ᱨᱮ ᱵᱚᱞᱮ ᱢᱤᱪᱚᱜ ᱠᱚ ᱵᱚᱞᱚ ᱟᱠᱟᱱᱟ᱾ ᱟᱞᱮ ᱞᱮ ᱯᱷᱳᱱ ᱵᱟᱲᱟ ᱠᱮᱫᱟ, ᱪᱤᱞᱤ ᱢᱤᱪᱚᱜ, ᱚᱱᱛᱮᱱ ᱠᱚ ᱦᱚᱲ ᱢᱮᱱᱟᱜ ᱠᱚᱣᱟ, ᱟᱨᱟᱢ ᱛᱮᱠᱚ ᱜᱤᱛᱤᱡ ᱠᱟᱱᱟ᱾ ᱛᱚ ᱦᱚᱸᱜᱼᱚ ᱱᱚᱝᱠᱟᱱᱟᱜ ᱢᱤᱫ ᱵᱟᱨ ᱵᱷᱩᱣᱟᱹ ᱯᱨᱚᱪᱟᱨ ᱦᱤᱡᱩᱜ ᱠᱟᱱᱟ᱾ ᱢᱮᱱᱠᱷᱟᱱ ᱵᱷᱩᱣᱟᱹ ᱯᱨᱚᱪᱟᱨ ᱨᱮᱭᱟᱜ ᱤᱭᱟᱹ ᱠᱟᱛᱮ, ᱦᱟᱺᱰᱤ ᱧᱩ ᱵᱩᱞ ᱠᱟᱛᱮ, ᱪᱮᱫ ᱠᱟᱛᱮ ᱡᱮᱢᱚᱱ ᱱᱚᱣᱟ ᱠᱚ ᱮᱠᱥᱚᱱ ᱟᱸᱫᱷᱟ ᱛᱮᱦᱚᱸ ᱟᱞᱚ ᱠᱚ ᱤᱭᱟᱹ, ᱵᱟᱠᱷᱟᱡ ᱯᱨᱚᱥᱟᱥᱚᱱ ᱵᱤᱵᱷᱟᱜᱽ ᱨᱮ ᱟᱹᱰᱤ ᱠᱮᱴᱮᱡ ᱫᱟᱭᱤᱛᱛᱚ ᱜᱚᱜ ᱠᱟᱜᱼᱟ᱾ ᱡᱩᱫᱤ ᱡᱟᱦᱟᱱᱟᱜ ᱱᱚᱝᱠᱟᱱᱟᱜ ᱥᱟᱹᱵᱩᱛ ᱞᱮᱱᱠᱷᱟᱡ ᱟᱹᱰᱤ ᱵᱟᱹᱲᱤᱡ ᱱᱚᱣᱟ ᱨᱮᱭᱟᱜ ᱠᱚᱱᱰᱤᱥᱚᱱ ᱦᱩᱭᱩᱜ ᱛᱟᱠᱚᱣᱟ, ᱡᱟᱦᱟᱸᱭ ᱢᱤᱫ ᱵᱟᱨ ᱚᱱᱠᱟ ᱠᱚ ᱥᱨᱤᱥᱴᱤ ᱠᱚ ᱜᱚᱴᱟᱭᱮᱫ ᱠᱟᱱ ᱠᱷᱟᱡ᱾ ᱛᱚ ᱚᱱᱟ ᱦᱤᱥᱟᱹᱵ ᱛᱮᱜᱮ ᱛᱮᱦᱮᱧ ᱟᱛᱳ ᱨᱮᱱ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱵᱚᱛᱚᱨᱚᱜ ᱨᱮᱭᱟᱜ ᱡᱟᱹᱨᱩᱲ ᱵᱟᱹᱱᱩᱜᱼᱟ᱾ ᱢᱮᱱᱠᱷᱟᱱ ᱱᱤᱭᱟᱹ ᱠᱚ ᱛᱟᱞᱟᱨᱮ ᱡᱟᱦᱟᱸᱭ ᱜᱮ ᱛᱷᱟᱨᱰ ᱯᱟᱨᱥᱚᱱ ᱡᱟᱦᱟᱱᱟᱜ ᱠᱚ ᱪᱤᱠᱟ ᱫᱟᱲᱮᱭᱟᱜᱼᱟ, ᱚᱱᱟᱛᱮ ᱧᱩ ᱵᱩᱞ ᱠᱟᱛᱮ ᱯᱷᱟᱨᱟᱠ ᱠᱷᱚᱡ ᱦᱤᱡᱩᱜ, ᱧᱤᱫᱟᱹ ᱧᱩᱛᱟᱹ ᱦᱟᱱᱛᱮ ᱱᱟᱛᱮ ᱠᱷᱚᱡ ᱟᱹᱰᱤ ᱧᱤᱫᱟᱹ ᱦᱤᱡᱩᱜ, ᱚᱱᱟ ᱠᱚ ᱠᱷᱚᱡ ᱡᱮᱢᱚᱱ ᱛᱷᱚᱲᱟ ᱥᱟᱵᱚᱫᱷᱟᱱ ᱧᱚᱜ ᱠᱚ ᱛᱟᱦᱮᱱ ᱟᱵᱚᱨᱮᱱ ᱦᱚᱲ ᱠᱚ᱾ ᱢᱩᱪᱟᱹᱫ ᱨᱮ ᱥᱚᱨᱠᱟᱨ ᱡᱮᱦᱮᱛᱩ ᱱᱚᱰᱮ ᱱᱚᱨᱮᱱᱫᱨᱚ ᱢᱳᱫᱤ ᱢᱤᱫᱴᱮᱱ ᱫᱤᱥᱚᱢ ᱨᱮᱱ ᱢᱟᱨᱟᱝ ᱢᱚᱱᱛᱨᱤ ᱠᱟᱱᱟᱭ, ᱫᱤᱥᱚᱢ ᱪᱟᱞᱟᱣᱤᱡ ᱠᱟᱱᱟᱭ, ᱠᱷᱩᱫ ᱟᱡ ᱛᱮᱜᱮ ᱠᱚᱠᱲᱟᱡᱷᱟᱲ ᱨᱮ ᱦᱮᱡ ᱠᱟᱛᱮ ᱢᱮᱛᱟᱜ ᱢᱮ ᱱᱚᱰᱮᱱ ᱠᱚ ᱪᱷᱚᱭᱴᱤ ᱡᱚᱱᱚᱜᱳᱥᱴᱤ ᱡᱚᱱᱚᱡᱟᱛᱤ ᱠᱚᱨᱮᱱ ᱢᱤᱫᱴᱮᱱ ᱯᱨᱚᱛᱤᱥᱨᱩᱛᱤ ᱮᱢ ᱦᱚᱴᱚ ᱟᱠᱟᱫ ᱥᱮ ᱜᱚᱜ ᱠᱟᱛᱷᱟᱭ ᱫᱚᱦᱚ ᱦᱚᱴᱚ ᱟᱠᱟᱫᱼᱟ᱾ ᱢᱮᱱᱠᱷᱟᱱ ᱛᱮᱦᱮᱧ ᱱᱤᱛᱚᱜ ᱵᱩᱡᱷᱟᱹᱣ ᱠᱟᱜ ᱢᱮ ᱟᱥᱟᱢ ᱨᱮᱭᱟᱜ ᱥᱚᱨᱠᱟᱨ ᱚᱠᱟᱴᱟᱜ ᱢᱮᱱᱟᱜᱼᱟ ᱵᱤᱡᱮᱯᱤ ᱭᱟᱜ, ᱛᱮᱦᱮᱧ ᱱᱚᱣᱟ ᱵᱤᱡᱮᱯᱤ ᱭᱟᱜ ᱥᱚᱨᱠᱟᱨ ᱥᱮ ᱵᱩᱡᱷᱟᱹᱣ ᱠᱟᱜ ᱢᱮ ᱟᱥᱟᱢ ᱥᱚᱨᱠᱟᱨ ᱫᱚ ᱪᱟᱵᱟᱜ ᱥᱮᱫ ᱜᱮ ᱢᱚᱦᱰᱟᱣ ᱠᱟᱱᱟ, 2 ᱪᱟᱸᱫᱳ ᱜᱮ ᱢᱮᱱᱟᱜᱼᱟ᱾ ᱛᱮᱦᱮᱧ ᱢᱮᱱᱠᱷᱟᱱ ᱪᱷᱚᱭᱴᱤ ᱡᱚᱱᱚᱜᱳᱥᱴᱤ ᱚᱠᱟᱴᱟᱜ 5 ᱵᱚᱪᱷᱚᱨ ᱫᱤᱱ ᱨᱮ ᱩᱱᱠᱩ ᱠᱚ ᱵᱷᱳᱜᱽ ᱮᱱ ᱥᱮ ᱛᱮᱦᱮᱧ ᱠᱚ ᱧᱮᱞ ᱟᱹᱜᱩ ᱠᱮᱫ, ᱢᱮᱛᱟᱜ ᱢᱮ ᱵᱤᱡᱮᱯᱤ ᱥᱚᱨᱠᱟᱨ ᱛᱮᱦᱮᱧ ᱫᱷᱟᱹᱵᱤᱡ ᱠᱟᱹᱢᱤ ᱨᱮᱭᱟᱜ ᱡᱟᱦᱟᱱ ᱜᱩᱨᱩᱛᱛᱚ ᱵᱟᱹᱱᱩᱜ ᱛᱟᱭᱟ, ᱡᱟᱦᱟᱱ ᱚᱱᱠᱟᱱᱟᱜ ᱤᱱᱤᱥᱤᱭᱮᱴᱤᱵᱷ ᱜᱮ ᱵᱟᱝ ᱧᱮᱞᱚᱜ ᱠᱟᱱᱟ᱾ ᱢᱮᱱᱠᱷᱟᱱ ᱱᱤᱛᱚᱜ ᱡᱩᱫᱤ ᱚᱠᱟᱴᱟᱜ ᱱᱚᱰᱮ ᱟᱥᱟᱢ ᱥᱚᱨᱠᱟᱨ ᱟᱭᱟᱜ ᱵᱩᱡᱷᱟᱹᱣ ᱛᱮ ᱟᱡ ᱞᱮᱠᱟᱭ ᱠᱩᱞ ᱠᱟᱜᱼᱟ, ᱢᱮᱱᱠᱷᱟᱱ ᱫᱤᱞᱞᱤ ᱨᱮᱦᱚᱸ ᱵᱤᱡᱮᱯᱤ ᱥᱚᱨᱠᱟᱨ ᱜᱮ ᱢᱮᱱᱟᱭᱟ᱾ ᱢᱮᱱᱠᱷᱟᱱ ᱱᱮᱦᱚᱨ ᱛᱟᱦᱮᱱ ᱠᱟᱱᱟ ᱡᱮᱢᱚᱱ ᱵᱤᱡᱮᱯᱤ ᱥᱚᱨᱠᱟᱨ ᱛᱟᱦᱮᱱ ᱨᱮ ᱡᱩᱫᱤ ᱦᱚᱛ ᱤᱪᱪᱷᱟ ᱢᱮᱱᱟᱜ ᱛᱟᱭᱟ, ᱥᱟᱹᱨᱤᱭᱟᱜ ᱦᱩᱫᱤᱥ ᱢᱮᱱᱟᱜ ᱛᱟᱭᱟ, ᱛᱚᱵᱮ ᱱᱤᱭᱟᱹ ᱵᱟᱨ ᱨᱮᱜᱮ, ᱢᱮᱛᱟᱜ ᱢᱮ ᱱᱤᱭᱟᱹ ᱵᱟᱨ ᱯᱟᱨᱞᱟᱢᱮᱱᱴ ᱥᱮᱥᱚᱱ ᱨᱮᱜᱮ ᱡᱮᱢᱚᱱ ᱱᱚᱰᱮᱱ ᱠᱚ ᱪᱷᱚᱭ ᱡᱚᱱᱚᱜᱳᱥᱴᱤ ᱠᱚ ᱡᱚᱱᱚᱡᱟᱛᱤ ᱠᱚᱨᱚᱱ ᱨᱮᱭᱟᱜ ᱥᱮ ᱥᱟᱱᱛᱟᱲ ᱥᱮ ᱟᱹᱫᱤᱵᱟᱹᱥᱤ ᱠᱚ ᱡᱮᱢᱚᱱ ᱮᱥᱴᱤ ᱨᱮᱭᱟᱜ ᱢᱤᱫᱴᱮᱱ ᱢᱚᱨᱡᱟᱫᱟ ᱮᱢᱟ ᱠᱚ, ᱟᱨ ᱵᱟᱝᱠᱷᱟᱱ ᱱᱚᱰᱮ ᱪᱷᱚᱭ ᱡᱚᱱᱚᱜᱳᱥᱴᱤ ᱥᱮᱞᱮᱫ ᱛᱮ ᱟᱹᱫᱤᱵᱟᱹᱥᱤ ᱡᱚᱱᱚᱜᱳᱥᱴᱤ ᱥᱮ ᱥᱟᱱᱛᱟᱲ ᱠᱚ ᱛᱤᱱᱟᱹᱜ ᱢᱮᱱᱟᱜ ᱠᱚᱣᱟ, ᱛᱮᱦᱮᱧ ᱱᱚᱣᱟ ᱡᱩᱫᱤ ᱞᱚᱞᱤᱯᱚᱯ ᱞᱮᱠᱟ ᱡᱩᱫᱤ ᱛᱟᱦᱮᱸ ᱞᱮᱱ ᱠᱷᱟᱡ, ᱱᱚᱣᱟ ᱨᱮᱭᱟᱜ ᱯᱚᱨᱤᱱᱟᱢ ᱫᱚ ᱦᱤᱡᱩᱜ ᱠᱟᱱ ᱥᱚᱨᱠᱟᱨ ᱜᱚᱴᱷᱚᱱ ᱨᱮ ᱱᱚᱣᱟ ᱨᱮᱭᱟᱜ ᱯᱨᱚᱵᱷᱟᱵᱽ ᱫᱚ ᱯᱟᱲᱟᱜᱼᱟ᱾